ᱱᱟᱣᱟ ᱵᱮᱱᱰ ᱢᱤᱫᱴᱟᱝ ᱱᱟᱦᱟᱜ ᱟᱹᱞᱤᱧᱟᱜ ᱫᱩᱣᱟᱨᱟ ᱛᱮ ᱱᱟᱦᱟᱜ ᱞᱤᱧ ᱢᱟᱱᱮ ᱵᱮᱨᱮᱫᱮᱜᱼᱟ᱾ ᱱᱟᱦᱟᱜ ᱟᱨ ᱨᱟᱣᱩᱨᱠᱮᱞᱟ ᱨᱮ ᱪᱟᱞᱟᱜ ᱞᱟᱹᱜᱤᱫ᱾ ᱚᱠᱟ ᱡᱟᱭᱜᱟ, ᱚᱠᱟ ᱡᱟᱭᱜᱟ? ᱢᱚᱱᱳ ᱵᱷᱟᱹᱭ, ᱟᱢ ᱫᱚ ᱪᱮᱫ ᱞᱮᱠᱟᱢ ᱛᱟᱦᱮᱱᱟ ᱥᱮᱢ ᱪᱟᱞᱟᱜᱼᱟ? ᱪᱟᱞᱟᱜᱼᱟ᱾ ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱛᱟᱹᱨᱤᱠᱷ ᱫᱚ ᱦᱩᱭᱩᱜ ᱠᱟᱱ ᱛᱟᱵᱚᱣᱟ 13 ᱡᱩᱞᱟᱭ, ᱦᱮᱸ ᱥᱮ᱾ ᱟᱨ ᱛᱮᱦᱮᱧ ᱫᱚ ᱱᱟᱦᱟᱜ ᱠᱟᱹᱢᱤ ᱢᱮᱱᱟᱜᱼᱟ ᱱᱟᱦᱟᱜ, ᱛᱮᱦᱮᱧ ᱫᱚ ᱠᱟᱹᱢᱤ ᱦᱩᱭᱩᱜᱼᱟ ᱜᱩᱨᱩ ᱢᱟᱹᱥᱟᱹᱬᱤ ᱨᱮ᱾ ᱟᱫᱚ ᱤᱧ ᱫᱩᱧ ᱯᱷᱨᱮᱥ ᱵᱟᱲᱟᱭᱮᱱᱟ, ᱟᱨ ᱯᱷᱨᱮᱥ ᱵᱟᱲᱟ ᱠᱟᱛᱮ ᱨᱮᱰᱤ ᱠᱟᱹᱱᱟᱹᱧ ᱯᱩᱨᱟᱹ ᱥᱟᱢᱟᱱ ᱠᱚ ᱱᱟᱛᱮ ᱨᱮ ᱥᱟᱢᱵᱟᱣ ᱨᱮᱰᱤ ᱟᱠᱟᱫ ᱥᱴᱟᱱᱴ ᱠᱚ᱾ ᱟᱫᱚ ᱱᱟᱦᱟᱜ ᱠᱷᱟᱹᱞᱤ ᱥᱟᱢᱟᱱ ᱛᱮᱫ ᱤᱧ ᱤᱫᱤᱭᱟ ᱱᱟᱦᱟᱜ, ᱟᱫᱚ ᱵᱮᱜᱽ ᱫᱚ ᱱᱟᱦᱟᱜ ᱱᱚᱰᱮ ᱜᱤᱧ ᱵᱟᱹᱜᱤ ᱦᱚᱴᱚᱣᱟᱜᱼᱟ᱾ ᱚᱸᱰᱮ ᱠᱟᱹᱢᱤ ᱪᱟᱵᱟ ᱵᱟᱲᱟ ᱠᱟᱛᱮ ᱱᱟᱦᱟᱜ ᱟᱨᱦᱚᱸ ᱫᱚᱦᱲᱟ ᱱᱚᱰᱮ ᱱᱟᱦᱟᱜ ᱨᱩᱣᱟᱹᱲ ᱦᱩᱭᱩᱜᱼᱟ᱾ ᱛᱟᱨᱯᱚᱨᱮ ᱛᱮᱦᱮᱧ ᱪᱟᱞᱟᱣ ᱧᱤᱫᱟᱹ ᱫᱚ ᱱᱟᱦᱟᱜ ᱱᱚᱰᱮ ᱜᱮ ᱵᱟᱥᱟ ᱦᱩᱭ ᱞᱮᱱᱟ᱾ ᱟᱹᱰᱤ ᱜᱟᱱ ᱞᱮ ᱵᱟᱥᱟ ᱞᱮᱱ ᱛᱟᱦᱮᱸᱫ, ᱟᱨ ᱠᱤᱪᱷᱩ ᱫᱚᱠᱚ ᱨᱩᱣᱟᱹᱲ ᱮᱱᱟ, ᱟᱨ ᱵᱟᱹᱵᱩ ᱠᱩᱢᱟᱨ ᱥᱟᱣᱚᱱ ᱢᱮᱱᱟᱭᱟ ᱱᱟᱦᱟᱜ, ᱟᱨ ᱤᱧ ᱢᱤᱱᱟᱹᱧᱟ ᱱᱟᱦᱟᱜ᱾ ᱛᱟᱨᱯᱚᱨᱮ ᱵᱤᱡᱩ ᱵᱟᱹᱵᱩ ᱱᱟᱦᱟᱜ ᱮ ᱛᱟᱦᱮᱸ ᱠᱟᱱᱟ, ᱟᱨᱦᱚᱸ ᱩᱱᱤ ᱱᱟᱦᱟᱜ ᱚᱠᱟ ᱥᱮᱫ ᱟᱠᱟᱱᱟᱭ ᱱᱟᱦᱟᱜ, ᱵᱟᱝ ᱫᱚ ᱚᱲᱟᱜ ᱮ ᱨᱩᱣᱟᱹᱲ ᱮᱱᱟ ᱱᱟᱦᱟᱜ, ᱵᱟᱹᱧ ᱴᱷᱤᱠᱟᱹ ᱟᱠᱟᱫᱮᱭᱟ᱾ ᱟᱨ ᱤᱧ ᱫᱩᱧ ᱯᱷᱨᱮᱥ ᱟᱠᱟᱱ ᱛᱮ ᱱᱟᱦᱟᱜ ᱱᱤᱛᱚᱜ ᱵᱟᱹᱵᱩ ᱠᱩᱢᱟᱨ ᱥᱟᱣᱚᱱ ᱱᱟᱦᱟᱜ ᱩᱱᱤ ᱵᱟᱛᱷᱨᱩᱢ ᱮ ᱵᱚᱞᱚ ᱟᱠᱟᱱᱟ, ᱯᱷᱨᱮᱥᱚᱜ ᱠᱟᱱᱟᱭ᱾ ᱟᱨ ᱤᱧ ᱫᱚ ᱱᱟᱦᱟᱜ ᱢᱚᱱᱚᱧ ᱛᱟᱺᱜᱤ ᱟᱠᱟᱫᱮᱭᱟ ᱱᱟᱦᱟᱜ, ᱛᱤᱨᱮ ᱱᱟᱦᱟᱜ ᱦᱤᱡᱩᱜ ᱠᱟᱱᱟ, ᱦᱮᱸ ᱪᱮ᱾ ᱟᱨ ᱥᱚᱧᱡᱚᱭ ᱦᱚᱸ ᱪᱮᱛᱟᱱ ᱱᱟᱦᱟᱜ ᱩᱰᱩᱠᱚᱜ ᱠᱟᱱᱟ, ᱛᱤᱨᱮ ᱥᱮᱴᱮᱨᱚᱜ ᱠᱟᱱᱟᱭ᱾ ᱴᱷᱤᱠ ᱜᱮᱭᱟ ᱛᱟᱵᱚᱱ ᱱᱟᱦᱟᱜ, ᱢᱚᱱᱚ ᱵᱚᱱ ᱛᱟᱺᱜᱤ ᱟᱠᱟᱫᱮᱭᱟ ᱟᱵᱚ᱾ ᱠᱷᱟᱹᱞᱤ ᱯᱮᱱᱴ ᱛᱮᱫ ᱱᱟᱦᱟᱜ ᱟᱹᱣᱨᱤ ᱵᱚᱱ ᱦᱚᱨᱚᱜᱟ, ᱯᱮᱱᱴ ᱠᱚᱵᱚᱱ ᱦᱚᱨᱚᱜ ᱵᱟᱲᱟ ᱞᱮᱜᱮ᱾ ᱚᱱᱠᱟ ᱫᱚ ᱱᱟᱦᱟᱜ ᱱᱚᱰᱮ ᱦᱚᱸ ᱱᱟᱦᱟᱜ ᱠᱟᱹᱢᱤ ᱫᱚ ᱵᱟᱭ ᱪᱟᱵᱟ ᱟᱠᱟᱱ ᱜᱮᱭᱟ᱾ ᱛᱚ ᱦᱚᱞᱟ ᱡᱟᱦᱟᱸ ᱞᱮᱠᱟ ᱥᱤᱰᱩᱞ ᱦᱩᱭ ᱞᱮᱱᱟ, ᱚᱱᱠᱟ ᱠᱟᱹᱢᱤ ᱵᱟᱭ ᱦᱩᱭ ᱫᱟᱲᱮᱭᱟᱫᱟ᱾ ᱛᱟᱨᱯᱚᱨᱮ ᱞᱮᱴ ᱮᱱ ᱜᱮᱭᱟ, ᱦᱚᱞᱟ ᱠᱟᱹᱢᱤ ᱵᱟᱭ ᱪᱟᱵᱟ ᱞᱮᱱ ᱜᱮᱭᱟ᱾ ᱛᱚ ᱛᱮᱦᱮᱧ ᱢᱟ ᱱᱟᱦᱟᱜ ᱦᱟᱸᱰᱮ ᱪᱟᱞᱟᱣ ᱦᱩᱭᱩᱜ ᱠᱟᱱᱟ᱾ ᱟᱫᱚ ᱵᱟᱹᱨᱟᱹᱲ ᱵᱟᱹᱵᱩ ᱜᱮ ᱱᱟᱦᱟᱜ ᱪᱮᱫ ᱠᱚᱭ ᱪᱤᱠᱟᱹᱭᱟ ᱛᱮᱦᱮᱧ ᱫᱚ ᱱᱟᱦᱟᱜ ᱱᱚᱰᱮ, ᱟᱨ ᱟᱞᱮ ᱫᱚ ᱱᱟᱦᱟᱜ ᱛᱮᱦᱮᱧ ᱥᱚᱧᱡᱚᱭ, ᱢᱚᱱᱚ, ᱤᱧ ᱱᱟᱦᱟᱜ ᱦᱟᱸᱰᱮ ᱞᱮ ᱠᱟᱹᱢᱤᱭᱟ᱾ ᱟᱫᱚ ᱱᱟᱦᱟᱜ ᱛᱟᱵᱚ ᱯᱩᱨᱟᱹᱧ ᱨᱮᱰᱤᱭᱮᱱᱟ, ᱟᱨ ᱱᱚᱰᱮ ᱱᱟᱦᱟᱜ ᱜᱷᱩᱲᱤ ᱠᱚ ᱛᱟᱵᱚᱱ ᱦᱚᱨᱚᱜ ᱧᱚᱜᱟᱵᱚᱱ, ᱟᱨ ᱪᱚᱥᱢᱟ ᱠᱚ ᱛᱟᱵᱚᱱ᱾ ᱱᱚᱣᱟ ᱫᱚ ᱞᱟᱭᱤᱴ ᱯᱨᱚᱴᱮᱠᱴ ᱠᱟᱱᱟ, ᱦᱮᱸ ᱥᱮ, ᱯᱟᱣᱟᱨ ᱵᱟᱞᱟ ᱫᱚ ᱱᱟᱦᱟᱜ ᱵᱟᱝ ᱠᱟᱱ ᱛᱟᱵᱚᱱᱟ ᱱᱚᱣᱟ ᱫᱚ, ᱦᱮᱸ ᱥᱮ᱾ ᱱᱚᱣᱟ ᱫᱚ ᱞᱟᱭᱤᱴ ᱯᱨᱚᱴᱮᱠᱴ ᱠᱟᱱᱟ, ᱚᱱᱟ ᱠᱚᱢᱯᱤᱭᱩᱴᱟᱨ ᱥᱟᱢᱟᱝ ᱨᱮ ᱥᱟᱨᱟ ᱜᱷᱟᱹᱲᱤᱡ ᱫᱩᱲᱩᱵ ᱦᱩᱭᱩᱜ ᱠᱟᱱᱟ ᱥᱮ, ᱟᱫᱚ ᱚᱱᱟᱛᱮ ᱱᱟᱦᱟᱜ ᱱᱚᱣᱟ ᱪᱚᱥᱢᱟ ᱤᱭᱩᱡᱽ ᱦᱩᱭᱩᱜ ᱠᱟᱱᱟ, ᱦᱮᱸ ᱥᱮ᱾ ᱟᱨ ᱛᱟᱵᱚᱱ ᱱᱟᱦᱟᱜ ᱢᱤᱫᱴᱟᱝ ᱡᱤᱱᱤᱥ ᱤᱧ ᱫᱮᱠᱷᱟᱣ ᱟᱯᱮ ᱠᱟᱱ ᱛᱟᱵᱚ, ᱦᱚᱞᱟ ᱢᱤᱫᱴᱟᱝ ᱱᱚᱣᱟ ᱫᱚ ᱤᱭᱟᱹ ᱨᱤᱧ ᱦᱟᱛᱟᱣ ᱟᱠᱟᱫᱼᱟ, ᱱᱚᱣᱟ ᱨᱟᱭᱨᱚᱝᱯᱩᱨ ᱢᱤᱱᱟ ᱵᱟᱡᱟᱨ ᱨᱮ ᱱᱟᱦᱟᱜ ᱤᱧ ᱦᱟᱛᱟᱣ ᱟᱠᱟᱫᱼᱟ, ᱦᱮᱸ ᱥᱮ᱾ ᱱᱚᱣᱟ ᱫᱚ ᱱᱟᱦᱟᱜ ᱥᱮᱞᱯᱷᱤ ᱥᱴᱤᱠ ᱠᱟᱱ ᱛᱟᱵᱚᱣᱟ᱾ ᱯᱩᱨᱟᱹ ᱟᱹᱰᱤ ᱢᱟᱨᱟᱝᱟ᱾ ᱱᱚᱜᱼᱚᱭ ᱛᱟᱵᱚᱱ ᱱᱟᱦᱟᱜ᱾ ᱛᱤᱱᱟᱹᱜ ᱡᱷᱟᱹᱞᱟ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱣᱟ᱾ ᱱᱚᱜᱼᱚᱭ ᱛᱟᱵᱚᱱ ᱧᱮᱞ ᱯᱮ, ᱯᱩᱨᱟᱹ ᱵᱷᱚᱛᱚᱲ ᱵᱷᱚᱡ᱾ 6 ᱯᱷᱩᱴ ᱜᱟᱱ ᱦᱩᱭᱩᱜᱼᱟ᱾ ᱟᱨ ᱱᱚᱣᱟ ᱫᱚ ᱱᱟᱦᱟᱜ ᱦᱟᱛᱟᱣ ᱦᱩᱭᱱᱟ 500 ᱴᱟᱠᱟ ᱛᱮ, ᱦᱮᱸ ᱪᱮ᱾ ᱛᱟᱦᱞᱮ ᱱᱤᱛᱚᱜ ᱫᱚ ᱱᱚᱣᱟ ᱛᱮ ᱩᱴᱷᱟᱹᱣ ᱦᱩᱭᱩᱜᱼᱟ ᱱᱟᱦᱟᱜ, ᱯᱩᱨᱟᱹ ᱰᱨᱳᱱ ᱞᱮᱠᱟ ᱮᱠᱫᱚᱢ᱾ ᱱᱚᱣᱟ ᱟᱹᱜᱩ ᱠᱮᱫ ᱵᱤᱱ? ᱦᱳᱭ᱾ ᱟᱫᱚ ᱛᱟᱵᱚᱱ ᱱᱟᱦᱟᱜ ᱱᱤᱛᱚᱜ ᱢᱚᱱᱳᱡᱽ ᱥᱮᱴᱮᱨᱮᱱᱟ᱾ ᱟᱨ ᱥᱚᱧᱡᱚᱭ ᱜᱮ ᱱᱟᱦᱟᱜ ᱛᱤᱨᱮ ᱥᱮᱴᱮᱨᱚᱜ ᱠᱟᱱᱟᱭ, ᱦᱮᱸ ᱪᱮ? ᱟᱫᱚ ᱟᱵᱚ ᱫᱚ ᱱᱟᱦᱟᱜ ᱵᱚᱱ ᱵᱟᱹᱭ ᱵᱟᱹᱭ ᱛᱮᱵᱚᱱ ᱥᱮᱴᱮᱨ ᱤᱫᱤᱜᱼᱟ᱾ ᱟᱨ ᱱᱚᱛᱮ ᱨᱮ ᱱᱟᱦᱟᱜ ᱵᱷᱚᱬᱡᱟ ᱱᱟᱦᱟᱜ ᱪᱮᱫ ᱠᱚᱪᱚ ᱱᱟᱦᱟᱜ ᱵᱷᱚᱠᱟᱞᱮ ᱰᱚᱵᱟ ᱱᱟᱦᱟᱜ, ᱚᱠᱟ ᱠᱚᱪᱚ ᱱᱟᱦᱟᱜ᱾ ᱟᱨ ᱱᱚᱛᱮ ᱨᱮ ᱠᱩᱢᱟᱨ ᱥᱟᱱ ᱵᱟᱹᱵᱩ ᱦᱚᱸᱭ ᱨᱮᱰᱤᱭᱮᱱᱟ ᱚᱲᱟᱜ ᱪᱟᱞᱟᱜ ᱞᱟᱹᱜᱤᱫ᱾ ᱟᱫᱚ ᱴᱷᱤᱠ ᱜᱮᱭᱟ ᱛᱟᱵᱚᱱ, ᱟᱫᱚ ᱛᱮᱦᱮᱧ ᱫᱚ ᱱᱟᱦᱟᱜ ᱡᱟᱹᱥᱛᱤ ᱵᱟᱵᱚᱱ ᱜᱚᱞᱯᱚᱭᱟ, ᱪᱮᱫᱟᱜ ᱰᱮᱨᱤ ᱩᱛᱟᱹᱨ ᱟᱠᱟᱱᱟ᱾ ᱮᱠᱪᱩᱭᱮᱞᱤ ᱟᱵᱚ 8ᱴᱟ ᱛᱮ ᱥᱮᱴᱮᱨᱚᱜ ᱛᱟᱦᱮᱸ ᱠᱟᱱᱟ, ᱟᱫᱚ ᱞᱮᱴᱚᱜ ᱜᱮᱭᱟ ᱵᱮᱲᱮ ᱵᱮᱲᱮ, ᱟᱫᱚ 8:30 ᱥᱟᱰᱮᱭᱮᱱᱟ᱾ ᱴᱷᱤᱠ ᱜᱮᱭᱟ, ᱩᱰᱩᱠ ᱩᱛᱟᱹᱨᱚᱜ ᱟᱵᱚᱱ᱾ ᱟᱫᱚ ᱛᱟᱵᱚᱱ ᱡᱚᱛᱚ ᱥᱮᱴᱮᱨ ᱠᱟᱛᱮ ᱢᱤᱫᱴᱟᱝ ᱫᱚᱞᱮ ᱯᱩᱨᱟᱹᱣ ᱠᱮᱜᱼᱟ, ᱟᱨ ᱱᱤᱛᱚᱜ ᱫᱚ ᱱᱟᱦᱟᱜ ᱟᱨᱦᱚᱸ ᱫᱚᱥᱟᱨ ᱱᱟᱦᱟᱜ ᱞᱮ ᱥᱟᱵᱟ, ᱦᱮᱸ ᱪᱮ? ᱦᱳᱭ᱾ ᱟᱫᱚ ᱱᱩᱭ ᱵᱟᱦᱨᱮ ᱥᱮᱱ ᱫᱤᱯᱩ ᱵᱟᱹᱵᱩ ᱠᱟᱹᱴᱤᱡ ᱫᱟᱬᱟ ᱵᱟᱲᱟ ᱟᱹᱜᱩ ᱞᱟᱹᱜᱤᱫ ᱱᱟᱭ᱾ ᱠᱟᱹᱴᱤᱡ ᱱᱟᱦᱟᱜ ᱤᱧ ᱟᱸᱡᱚᱢ ᱦᱚᱪᱚ ᱯᱮ ᱛᱟᱵᱚᱱ ᱱᱟᱥᱮ ᱫᱷᱟᱨᱟ, ᱦᱮᱸ ᱪᱮ, ᱚᱠᱟ ᱞᱮᱠᱟ ᱦᱩᱭ ᱟᱠᱟᱱᱟ᱾ ᱟᱫᱚ ᱞᱚᱜᱮᱱ ᱵᱟᱹᱵᱩᱣᱟᱜ ᱱᱟᱦᱟᱜ ᱥᱮᱨᱮᱧ ᱠᱟᱱᱟ ᱱᱟᱦᱟᱜ᱾ 3, 4. ᱱᱚᱜᱼᱚ ᱱᱚᱝᱠᱟ ᱛᱟᱵᱚᱱ ᱱᱤᱝᱠᱟᱹ ᱫᱷᱟᱨᱟ ᱜᱮ, ᱦᱮᱸ ᱪᱮ? ᱛᱟᱨᱯᱚᱨᱮ ᱟᱨᱦᱚᱸ ᱱᱤᱛᱚᱜ ᱟᱨᱦᱚᱸ ᱢᱤᱫᱴᱟᱝ ᱞᱮ ᱥᱟᱵᱟ᱾ ᱥᱮ ᱱᱟᱦᱟᱜ ᱠᱟᱹᱢᱤ ᱞᱮ ᱥᱟᱵᱟ ᱡᱟᱦᱟᱱᱟᱜ᱾ ᱴᱷᱤᱠ ᱜᱮᱭᱟ ᱛᱟᱵᱚᱱ, ᱟᱨᱦᱚᱸ ᱱᱚᱝᱠᱟ ᱜᱮ ᱛᱟᱺᱜᱤ ᱨᱮ ᱛᱟᱦᱮᱱ ᱛᱟᱵᱚᱱ ᱯᱮ᱾ ᱟᱨ ᱱᱚᱝᱠᱟ ᱜᱮ ᱱᱟᱦᱟᱜ ᱞᱮ ᱜᱩᱰᱜᱩᱰᱟᱹᱣ᱾ ᱟᱫᱚ ᱴᱟᱭᱤᱢ ᱛᱟᱵᱚᱱ ᱱᱟᱦᱟᱜ ᱦᱩᱭᱱᱟ ᱱᱤᱛᱚᱜ ᱥᱤᱸᱜᱟᱹᱲ 7:30ᱴᱟ, ᱟᱨ ᱠᱟᱹᱢᱤ ᱫᱚᱞᱮ ᱪᱟᱵᱟ ᱟᱠᱟᱜᱼᱟ᱾ ᱟᱨ ᱴᱳᱴᱟᱞ ᱱᱚᱰᱮ ᱱᱟᱦᱟᱜ ᱢᱚᱬᱮ ᱜᱚᱴᱟᱝ ᱱᱟᱦᱟᱜ ᱢᱮᱡᱤᱠ ᱴᱨᱟᱠ ᱛᱮᱭᱟᱨ ᱦᱩᱭᱱᱟ᱾ ᱟᱨ ᱱᱤᱛᱚᱜ ᱫᱚ ᱱᱟᱦᱟᱜ ᱤᱧ ᱫᱩᱧ ᱪᱟᱵᱟ ᱟᱠᱟᱫ ᱡᱷᱚᱛᱚᱣᱟᱜ, ᱤᱧᱟᱹᱜ ᱫᱚᱧ ᱨᱩ ᱪᱟᱵᱟ ᱟᱠᱟᱫᱼᱟ᱾ ᱠᱷᱟᱹᱞᱤ ᱥᱚᱧᱡᱚᱭᱟᱜ ᱠᱤᱪᱷᱩ ᱜᱟᱱ ᱵᱟᱹᱠᱤ ᱢᱮᱱᱟᱜᱼᱟ, ᱟᱫᱚ ᱩᱱᱤ ᱨᱩᱭᱮᱫᱼᱟᱭ ᱱᱟᱦᱟᱜ ᱵᱚᱰᱤ ᱠᱚ, ᱠᱤᱪᱷᱩ ᱱᱟᱦᱟᱜ ᱚᱱᱟ ᱞᱤᱝᱠ ᱠᱚ ᱱᱟᱦᱟᱜ ᱢᱟᱨᱟᱣ ᱧᱚᱜᱮᱜᱼᱟ᱾ ᱟᱨ ᱱᱚᱜᱼᱚ ᱱᱚᱝᱠᱟ ᱛᱟᱵᱚᱱ ᱵᱷᱳᱠᱟᱞ ᱨᱩᱢ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ᱾ ᱚᱠᱟ ᱪᱚ ᱱᱟᱦᱟᱜ ᱠᱚᱱᱰᱮᱱᱥᱟᱨ ᱱᱚᱰᱮᱱᱟᱜ ᱫᱚ ᱱᱚᱜᱼᱚ ᱱᱚᱛᱮ ᱨᱮ᱾ ᱠᱚᱱᱰᱮᱱᱥᱟᱨ ᱛᱮᱜᱮ ᱱᱟᱦᱟᱜ ᱱᱚᱣᱟ ᱞᱮᱫᱟᱨ ᱠᱚ ᱨᱩᱭᱱᱟ, ᱱᱚᱣᱟ ᱞᱮᱫᱟᱨ ᱠᱚ ᱱᱟᱦᱟᱜ ᱛᱟᱵᱚᱱ᱾ ᱟᱫᱚ ᱠᱷᱟᱹᱞᱤ ᱱᱟᱦᱟᱜ ᱥᱚᱧᱡᱚᱭ ᱨᱩ ᱦᱩᱭ ᱞᱮᱠᱷᱟᱱ ᱜᱮ ᱟᱫᱚᱞᱮ ᱩᱴᱷᱟᱹᱜᱼᱟ᱾ ᱟᱫᱚ ᱵᱟᱥᱟ ᱢᱟ ᱱᱟᱦᱟᱜ ᱟᱵᱚ ᱢᱟ ᱚᱸᱰᱮ ᱜᱮ, PCC audio ᱨᱮᱜᱮ ᱟᱵᱚ ᱢᱟ ᱵᱟᱥᱟ ᱫᱚ᱾ ᱯᱩᱨᱟᱹ ᱯᱮ ᱪᱷᱩᱴᱟᱹᱣ ᱠᱟᱱᱟ ᱥᱮ ᱪᱮᱫ? ᱚ ᱦᱚᱸ᱾ ᱟᱪᱪᱷᱟ, ᱛᱟᱵᱚᱱ ᱤᱧ ᱫᱚ ᱥᱟᱢᱟᱱᱤᱧ ᱥᱟᱢᱴᱟᱣ ᱞᱮ ᱛᱟᱵᱚᱱ ᱜᱮ, ᱦᱮᱸ ᱥᱮ? ᱠᱮᱢᱮᱨᱟ ᱪᱷᱩᱴᱟᱹᱣ ᱠᱟᱱ ᱛᱟᱞᱮᱭᱟ ᱯᱩᱨᱟᱹ ᱜᱚᱴᱟ ᱜᱮ᱾ ᱱᱚᱣᱟ ᱥᱮᱨᱮᱧ ᱫᱚ ᱱᱟᱦᱟᱜ ᱟᱹᱰᱤ ᱜᱮ, ᱟᱹᱰᱤ ᱜᱮ, ᱟᱹᱰᱤ ᱜᱮ ᱢᱟᱱᱮ ᱵᱮᱥ ᱦᱩᱭ ᱠᱟᱱᱟ᱾ ᱟᱫᱚ ᱱᱟᱦᱟᱜ ᱯᱮ ᱟᱸᱡᱚᱢᱟ ᱚᱠᱟ ᱪᱮᱱᱮᱞ ᱨᱮ ᱱᱟᱦᱟᱜ ᱵᱟᱝ ᱦᱩᱭ ᱢᱩᱪᱟᱹᱫ ᱨᱮ ᱱᱟᱦᱟᱜ ᱠᱷᱚᱨᱪᱚ ᱧᱚᱜ ᱱᱟᱦᱟᱜ ᱞᱟᱹᱰᱩ ᱠᱚ ᱱᱟᱦᱟᱜ ᱡᱚᱢ᱾ ᱱᱤᱦᱟᱹᱛᱤ, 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 ᱱᱤᱦᱟᱹᱛᱤ᱾ ᱢᱟᱱᱮ ᱵᱚᱱ ᱥᱟᱢᱴᱟᱣᱮᱜᱼᱟ, ᱦᱮᱸ ᱪᱮ? ᱱᱚᱣᱟ ᱟᱸᱡᱚᱢ ᱟᱸᱡᱚᱢ ᱛᱮᱵᱚᱱ ᱥᱟᱢᱴᱟᱣ ᱠᱮᱜᱼᱟ᱾ ᱟᱫᱚ ᱱᱤᱛᱚᱜ ᱫᱚ ᱠᱟᱹᱢᱤ ᱵᱚᱱ ᱪᱟᱵᱟ ᱠᱮᱜᱼᱟ, ᱱᱤᱛᱚᱜ ᱫᱚᱵᱚᱱ ᱨᱩᱣᱟᱹᱲ ᱞᱟᱹᱜᱤᱫ, ᱦᱮᱸ ᱪᱮ? ᱟᱫᱚ ᱢᱩᱪᱟᱹᱫ ᱵᱮᱲᱟ ᱨᱮ ᱠᱟᱹᱴᱤᱡ ବନ୍ ᱡᱚᱢᱠᱟᱣ ᱧᱚᱜ ᱠᱮᱜᱼᱟ᱾ ଶୁଣି ଶୁଣି ଗୋଟଉଛନ, ନାଚି ନାଚି ଗୋଟଉଛନ। ᱥᱩᱱᱤ ᱥᱩᱱᱤ ᱱᱟᱪᱤ ᱱᱟᱪᱤ᱾ ᱟᱫᱚ ᱛᱟᱵᱚᱱ ᱥᱟᱢᱟᱱ ᱠᱚ ᱥᱟᱢᱴᱟᱣ ᱦᱩᱭᱱᱟ᱾ ᱟᱫᱚ ᱱᱤᱛᱚᱜ ᱫᱚ ᱵᱟᱹᱭ ᱵᱟᱹᱭ ᱛᱮᱵᱚᱱ ᱛᱟᱲᱟᱢ ᱦᱚᱨ ᱠᱚᱵᱚᱱ ᱠᱷᱟᱴᱚ ᱡᱟᱣᱨᱟᱭᱟ᱾ ᱱᱚᱜᱼᱚᱭ ᱛᱟᱵᱚᱱ ᱥᱟᱢᱟᱱ ᱠᱚ᱾ ᱟᱨ ᱪᱚᱞᱚ ᱵᱚᱱ, ᱢᱟ ᱛᱚᱵᱮ ᱛᱮᱦᱮᱧ ᱱᱚᱰᱮ ᱱᱟᱜ ᱚᱠᱚᱭ ᱠᱚᱯᱮ ᱛᱟᱦᱮᱱ ᱠᱟᱱᱟ? ᱟᱞᱮ ᱜᱮᱞᱮ ᱛᱟᱦᱮᱱ ᱠᱟᱱᱟ᱾ ᱤᱧ ᱛᱟᱦᱮᱱᱟ᱾ ᱪᱮᱫ ᱮᱢ ᱥᱟᱱᱟᱧ ᱠᱟᱱᱟ? ᱥᱚᱧᱡᱚᱭ ᱫᱚ ᱱᱟᱜ ᱛᱟᱦᱮᱱᱟᱢ ᱥᱮ ᱪᱟᱞᱟᱜ ᱟᱢ? Going this house. ᱢᱚᱱᱳ ᱵᱷᱟᱹᱭ, ᱟᱢ ᱫᱚ ᱪᱮᱫ ᱞᱮᱠᱟᱢ ᱛᱟᱦᱮᱱᱟ ᱥᱮᱢ ᱪᱟᱞᱟᱜᱼᱟ? ᱪᱟᱞᱟᱜᱼᱟ᱾ ᱪᱟᱞᱟᱣᱟ, ᱴᱷᱤᱠ᱾ ᱪᱟᱞᱟᱣᱟᱭ ᱵᱟᱠᱷᱟᱱ ᱴᱷᱮᱞᱟᱣᱟᱭ᱾ ᱟᱫᱚ ᱛᱟᱵᱚᱱ ᱦᱚᱞᱟ ᱱᱚᱰᱮ ᱥᱮᱴᱮᱨ ᱛᱮ ᱱᱟᱦᱟᱜ, ᱱᱚᱣᱟ BCC audio ᱥᱮᱴᱮᱨ ᱛᱮ ᱦᱚᱞᱟ ᱟᱹᱰᱤ ᱜᱟᱱ ᱱᱟᱭᱤᱴ ᱮᱱᱟ, ᱢᱟᱱᱮ ᱧᱤᱫᱟᱹᱭᱮᱱᱟ ᱱᱟᱦᱟᱜ, ᱦᱮᱸ ᱪᱮ? ᱟᱫᱚ ᱦᱮᱡ ᱠᱟᱛᱮ ᱡᱟᱦᱟᱸ ᱜᱮ ᱪᱟᱨᱟ ᱢᱟᱨᱟ ᱧᱟᱢ ᱠᱟᱛᱮ, ᱡᱚᱢ ᱵᱟᱲᱟ ᱠᱟᱛᱮ ᱟᱫᱚ ᱡᱤᱨᱟᱹᱣ ᱵᱟᱲᱟ ᱦᱩᱭᱱᱟ᱾ ᱛᱟᱨᱯᱚᱨᱮ ᱱᱤᱛᱚᱜ ᱫᱚ ᱱᱟᱦᱟᱜ, ᱛᱮᱦᱮᱧ ᱫᱚ ᱱᱟᱦᱟᱜ ᱥᱮᱛᱟᱜ ᱟᱠᱟᱱᱟ, ᱛᱮᱦᱮᱧ ᱫᱚ ᱱᱟᱦᱟᱜ ᱠᱚ ᱢᱮᱛᱟᱜ ᱠᱟᱱᱟ, ᱛᱮᱦᱮᱧ ᱫᱚ 14 ᱡᱩᱞᱟᱭ, ᱛᱮᱦᱮᱧ ᱫᱚ 14 ᱡᱩᱞᱟᱭ, ᱦᱮᱸ ᱪᱮ? ᱟᱨ ᱛᱮᱦᱮᱧ ᱫᱚ ᱱᱟᱦᱟᱜ ᱯᱨᱳᱜᱨᱟᱢ ᱢᱮᱱᱟᱜ ᱛᱟᱞᱮᱭᱟ, ᱟᱨ ᱚᱱᱟ ᱯᱨᱳᱜᱨᱟᱢ ᱫᱚ ᱱᱟᱦᱟᱜ ᱨᱟᱩᱨᱠᱮᱞᱟ ᱨᱮ᱾ ᱟᱨ ᱱᱤᱛᱚᱜ ᱫᱚ ᱱᱟᱦᱟᱜ ᱱᱚᱰᱮ ᱞᱮ ᱦᱮᱡ ᱡᱟᱣᱨᱟ ᱜᱚᱫ ᱟᱠᱟᱱᱟ, ᱠᱤᱪᱷᱩ ᱫᱚᱠᱚ ᱦᱮᱡ ᱡᱟᱣᱨᱟ ᱟᱠᱟᱱᱟ ᱟᱨ ᱠᱤᱪᱷᱩ ᱱᱟᱦᱟᱜ ᱵᱟᱠᱚ ᱥᱮᱴᱮᱨ ᱟᱠᱟᱱᱟ, ᱩᱱᱠᱩ ᱱᱟᱦᱟᱜ ᱞᱮ ᱛᱟᱺᱜᱤ ᱟᱠᱟᱫ ᱠᱚᱣᱟ᱾ ᱟᱨ ᱚᱠᱛᱚ ᱫᱚ ᱦᱩᱭᱩᱜ ᱠᱟᱱ ᱛᱟᱵᱚᱱᱟ ᱱᱤᱛᱚᱜ 9ᱴᱟ, ᱯᱩᱨᱟᱹ ᱯᱟᱨᱯᱷᱮᱠᱴ 9ᱴᱟ ᱱᱟᱦᱟᱜ ᱥᱟᱰᱮ ᱟᱠᱟᱱᱟ᱾ ᱴᱷᱤᱠ ᱜᱮᱭᱟ ᱛᱟᱵᱚᱱ, ᱟᱨ ᱱᱚᱰᱮ ᱱᱟᱦᱟᱜ ᱚᱠᱚᱭ ᱠᱚᱠᱚ ᱦᱮᱡ ᱟᱠᱟᱱᱟ ᱫᱮᱠᱷᱟᱣ ᱟᱯᱮ ᱠᱟᱱ ᱛᱟᱵᱚᱱ᱾ ᱦᱟᱱᱠᱩ᱾ ᱱᱚᱛᱮ ᱨᱮ ᱢᱮᱱᱟᱭᱟ ᱞᱟᱞᱟ ᱵᱟᱹᱵᱩ, ᱟᱨ ᱱᱚᱛᱮ ᱨᱮ ᱢᱮᱱᱟᱭᱟ ᱡᱚᱦᱟᱨ, ᱡᱚᱦᱟᱨ, ᱡᱚᱦᱟᱨ᱾ ᱥᱟᱱᱟᱢ ᱠᱚ ᱜᱩᱰ ᱢᱚᱨᱱᱤᱝ᱾ ᱟᱨ ᱱᱚᱛᱮ ᱨᱮ ᱢᱮᱱᱟᱭᱟ ᱛᱟᱵᱚ ᱨᱟᱵᱚᱱ, ᱞᱚᱝᱠᱟ, ᱡᱚᱦᱟᱨ, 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 ᱡᱚᱦᱟᱨ᱾ ᱞᱚᱝᱠᱟ ᱚᱫᱷᱤᱯᱚᱛᱤ ᱨᱟᱵᱚᱱ᱾ ᱡᱚᱦᱟᱨ, ᱡᱚᱦᱟᱨ᱾ ᱟᱨ ᱱᱤᱛᱚᱜ ᱤᱧ ᱥᱮᱴᱮᱨ ᱮᱱᱟ, ᱤᱧ ᱦᱟᱸᱜ ᱱᱟᱥᱮ ᱞᱮᱴ ᱧᱚᱜ ᱜᱚᱫ ᱟᱠᱟᱱᱟ᱾ ᱟᱨ ᱨᱚᱵᱤ ᱫᱟ ᱛᱟᱠᱚ ᱫᱚ ᱢᱟᱲᱟᱝ ᱨᱮᱠᱚ ᱛᱟᱦᱮᱸ ᱠᱟᱱᱟ, ᱨᱟᱵᱚᱱ ᱫᱟ ᱛᱟᱠᱚ, ᱨᱚᱵᱤ ᱫᱟ ᱛᱟᱠᱚ᱾ ᱟᱨ ᱱᱤᱛᱚᱜ ᱱᱟᱦᱟᱜ ᱟᱞᱮ ᱨᱟᱩᱨᱠᱮᱞᱟ ᱞᱮ ᱪᱟᱞᱟᱜ ᱞᱟᱹᱜᱤᱫ᱾ ᱚᱠᱟ ᱡᱟᱭᱜᱟ? ᱚᱠᱟ ᱡᱟᱭᱜᱟ? ᱮᱭ ᱵᱨᱳ, ᱚᱠᱟ ᱡᱟᱭᱜᱟ? ᱨᱟᱩᱨᱠᱮᱞᱟ ᱯᱷᱟᱨᱴᱤᱞᱟᱭᱡᱟᱨ ᱴᱟᱣᱩᱱᱥᱤᱯ᱾ ᱟᱢ ᱜᱮ ᱞᱟᱹᱭ ᱢᱮ ᱢᱟ᱾ ᱨᱟᱩᱨᱠᱮᱞᱟ᱾ ᱨᱟᱩᱨᱠᱮᱞᱟ ᱯᱷᱟᱨᱴᱤᱞᱟᱭᱡᱟᱨ ᱴᱟᱣᱩᱱᱥᱤᱯ᱾ ᱦᱮᱸ, ᱦᱮᱸ᱾ ᱦᱳᱭ᱾ ᱟᱫᱚ ᱯᱨᱤᱭᱟ ᱛᱟᱹᱠᱤᱱ ᱟᱹᱣᱨᱤ ᱠᱤᱱ ᱦᱤᱡᱩᱜᱼᱟ, ᱯᱨᱤᱭᱟ ᱱᱤᱨᱢᱟᱲᱟ᱾ ᱟᱫᱚ ᱩᱱᱠᱤᱱ ᱦᱮᱡ ᱞᱮᱱᱠᱷᱟᱱ ᱦᱟᱸᱜ ᱞᱮ ᱪᱟᱞᱟᱜᱼᱟ ᱱᱟᱦᱟᱜ᱾ ᱟᱨ ᱱᱤᱛᱚᱜ ᱫᱚ ᱤᱱᱠᱟᱹ ᱫᱷᱟᱨᱟ ᱜᱮ, ᱢᱟ ᱛᱚᱵᱮ ᱥᱟᱱᱟᱢ ᱠᱚ ᱡᱚᱦᱟᱨ ᱜᱮ᱾ ᱟᱨ ᱫᱚᱦᱲᱟ ᱱᱟᱦᱟᱜ ᱤᱧ ᱦᱤᱡᱩᱜᱼᱟ᱾ ᱱᱚᱰᱮ ᱱᱟᱜ ᱰᱤᱥᱟᱨ ᱛᱟᱵᱚᱱ ᱵᱮᱱᱤᱭᱟᱱᱮ ᱦᱟᱛᱟᱣ ᱟᱠᱟᱫ ᱞᱮᱭᱟ, ᱦᱮᱸ ᱪᱮ? ᱵᱞᱮᱠ ᱠᱟᱞᱟᱨᱟᱜ᱾ ᱢᱮᱥᱟ ᱠᱟᱛᱮ, ᱥᱩᱥᱤᱞ ᱥᱟᱞᱟᱜ᱾ ᱦᱮᱸ? ᱥᱩᱥᱤᱞ ᱥᱟᱞᱟᱜ᱾ ᱱᱩᱠᱤᱱ ᱱᱟᱜ ᱥᱩᱥᱤᱞ ᱵᱚᱭᱦᱟ ᱟᱨ ᱰᱤ ᱥᱟᱨ ᱵᱚᱭᱦᱟ ᱛᱟᱵᱚᱱ, ᱱᱩᱠᱤᱱ ᱢᱮᱥᱟ ᱠᱟᱛᱮ ᱱᱟᱜ ᱵᱮᱱᱤᱭᱟᱱ ᱠᱤᱱ ᱦᱟᱛᱟᱣ ᱠᱟᱜ ᱵᱚᱱ᱾ ᱟᱫᱚ ᱱᱤᱛᱚᱜ ᱫᱚ ᱦᱚᱨᱚᱜ ᱦᱩᱭᱩᱜᱼᱟ ᱥᱮ ᱱᱚᱣᱟ ᱫᱚᱞᱮ ᱫᱚᱦᱚ ᱠᱟᱜᱼᱟ? ᱢᱟ ᱵᱚᱭᱦᱟ᱾ ᱚᱱᱟ ᱫᱚ ᱮᱠᱪᱩᱭᱮᱞᱤ ᱫᱟᱫᱟ, ᱱᱤᱛᱚᱜ ᱫᱚ ᱵᱟᱝᱟ, ᱫᱮᱱ ᱯᱨᱳᱜᱨᱟᱢ ᱡᱚᱠᱷᱚᱱ ᱦᱚᱨᱚᱜ ᱯᱮ ᱱᱚᱣᱟ᱾ ᱚ ᱦᱚᱸ᱾ ᱴᱷᱤᱠ ᱜᱮᱭᱟ ᱛᱟᱵᱚᱱ, ᱟᱨ ᱱᱟᱣᱟ ᱵᱮᱱᱰ ᱢᱤᱫᱴᱟᱝ ᱱᱟᱦᱟᱜ ᱟᱹᱞᱤᱧᱟᱜ ᱫᱩᱣᱟᱨᱟ ᱛᱮ ᱱᱟᱦᱟᱜ ᱞᱤᱧ ᱢᱟᱱᱮ ᱵᱮᱨᱮᱫᱮᱜᱼᱟ᱾ ᱟᱫᱚ ᱚᱱᱟ ᱨᱮᱱᱟᱜ ᱧᱩᱛᱩᱢ ᱫᱚ ᱢᱟ ᱥᱩᱥᱤᱞ ᱵᱚᱭᱦᱟ ᱞᱟᱹᱭ ᱟᱯᱮ ᱢᱮ᱾ ᱨᱩᱢᱩᱧ ᱨᱩᱢᱩᱧ ᱨᱚᱢᱚᱡᱽ ᱟᱠᱷᱲᱟ ᱴᱨᱟᱰᱤᱥᱚᱱᱟᱞ ᱚᱨᱠᱮᱥᱴᱨᱟ᱾ ᱟᱪᱪᱷᱟ, ᱵᱷᱩᱞ ᱠᱮᱜᱼᱟᱢ, ᱵᱷᱩᱞ ᱠᱮᱜᱼᱟᱢ᱾ ᱨᱩᱢᱩᱧ ᱨᱩᱢᱩᱧ ᱴᱨᱟᱰᱤᱥᱚᱱᱟᱞ ᱨᱚᱢᱚᱡᱽ ᱟᱠᱷᱲᱟ᱾ ᱳᱠᱮ᱾ ᱴᱷᱤᱠ ᱜᱮᱭᱟ, ᱟᱸᱡᱚᱢ᱾ ᱟᱨ ᱡᱟᱦᱟᱸ ᱠᱚᱨᱮ ᱡᱩᱫᱤ ᱚᱠᱚᱭ ᱠᱚ ᱛᱟᱵᱚᱱ ᱯᱨᱳᱜᱨᱟᱢ ᱨᱮᱱᱟᱜ ᱢᱮᱱᱟᱜᱼᱟ, ᱮᱱᱠᱷᱟᱱ ᱨᱚᱵᱤᱫᱟ ᱴᱷᱮᱱ ᱯᱮ ᱠᱚᱞ ᱫᱟᱲᱮᱭᱟᱜᱼᱟ, ᱠᱚᱱᱴᱟᱠᱴ ᱫᱟᱲᱮᱭᱟᱜᱼᱟ ᱯᱮ, ᱵᱟᱠᱷᱟᱱ ᱰᱟᱭᱨᱮᱠᱴ ᱟᱹᱞᱤᱧ ᱯᱮ ᱠᱚᱱᱴᱟᱠᱴ ᱫᱟᱲᱮᱭᱟᱞᱤᱧᱟ, ᱤᱧ ᱟᱨ ᱥᱩᱥᱤᱞ ᱵᱚᱭᱦᱟ᱾ ᱡᱚᱦᱟᱨ ᱜᱮ᱾